ᱫᱚᱥᱟᱨ ᱚᱱᱚᱬᱦᱮ ᱨᱮᱱᱟᱜ ᱧᱩᱛᱩᱢ ᱯᱤᱞᱪᱩ ᱛᱟᱹᱠᱤᱱ ᱫᱚᱦᱚ ᱧᱟᱢᱚᱜ ᱦᱚᱨ ᱠᱤᱱ ᱧᱟᱢ ᱠᱮᱫ ᱡᱚᱠᱷᱮᱡ᱾ ᱟᱢᱟᱜ ᱞᱟᱹᱭ ᱞᱮᱠᱟᱛᱮ ᱟᱫᱚ ᱯᱤᱞᱪᱩ ᱛᱟᱹᱠᱤᱱ ᱫᱚ ᱦᱤᱦᱤᱲᱤ ᱨᱮ ᱟᱜᱼᱥᱟᱨ ᱠᱟᱹᱯᱤ ᱧᱟᱧᱟᱢ ᱠᱤᱱ ᱫᱩᱨᱮᱱ᱾ ᱩᱱᱠᱤᱱ ᱦᱤᱦᱤᱲᱤ ᱪᱮᱛᱟᱱ ᱠᱤᱱ ᱴᱩᱸᱰᱟᱹᱝ ᱨᱟᱠᱟᱵ ᱮᱱ, ᱦᱟᱦᱟᱲᱟᱜ ᱜᱮ ᱩᱜᱽᱞᱤ ᱟᱨ ᱠᱟᱹᱯᱤ ᱠᱤᱱ ᱧᱟᱢ ᱠᱮᱫ᱾ ᱟᱢ ᱜᱚᱰ ᱟᱛᱮᱫ ᱠᱚᱲᱟ ᱯᱤᱞᱪᱩ ᱨᱟᱹᱥᱠᱟᱹ ᱥᱟᱛᱟᱞᱟᱫ ᱩᱜᱽᱞᱤ ᱟᱨ ᱠᱟᱹᱯᱤ ᱠᱤᱱᱮ ᱦᱟᱞᱟᱝ ᱨᱟᱠᱟᱵ ᱠᱮᱫ᱾ ᱚᱠᱟ ᱞᱮᱠᱟᱛᱮ ᱠᱷᱟᱱ ᱚᱱᱟ ᱠᱟᱹᱯᱤ ᱟᱨ ᱩᱜᱽᱞᱤ ᱪᱚᱞ ᱜᱟᱱᱚᱜᱼᱟ, ᱩᱱᱠᱤᱱ ᱚᱱᱟ ᱠᱤᱱ ᱫᱷᱤ ᱠᱮᱫ᱾ ᱟᱢ ᱜᱮᱢ ᱫᱤᱥᱟᱹ ᱟᱫ ᱠᱤᱱ ᱟᱫᱚ ᱚᱱᱟ ᱞᱮᱠᱟᱛᱮ ᱠᱚᱲᱟ ᱯᱤᱞᱪᱩ ᱠᱟᱹᱯᱤ ᱛᱮᱫ ᱮ ᱰᱟᱸᱰᱚᱢ ᱢᱟᱲᱟᱝ ᱠᱮᱫ᱾ ᱚᱱᱟᱛᱮ ᱟᱨᱦᱚᱸ ᱢᱟᱫ ᱠᱤᱱ ᱢᱟᱜ ᱦᱮᱲ ᱠᱮᱫ, ᱚᱱᱟ ᱢᱟᱫ ᱛᱮᱭ ᱵᱮᱱᱟᱣ ᱜᱟᱱ ᱠᱮᱫ ᱟᱜ ᱟᱨ ᱩᱜᱽᱞᱤ ᱥᱟᱨ᱾ ᱚᱱᱟ ᱟᱜ ᱥᱟᱨ ᱠᱚᱦᱚᱸ ᱟᱹᱰᱤ ᱡᱩᱛ ᱜᱮ ᱵᱮᱱᱟᱣᱮᱱ᱾ ᱨᱟᱹᱥᱠᱟᱹ ᱥᱮᱞᱮᱫ ᱯᱤᱞᱪᱩ ᱛᱟᱹᱠᱤᱱ ᱟᱢ ᱠᱤᱱ ᱜᱚᱰᱟᱫ ᱢᱮ᱾ ᱥᱮᱨᱢᱟ ᱪᱮᱛᱟᱱ ᱠᱷᱚᱱ ᱟᱢ ᱦᱚᱸ ᱟᱲᱟᱝ ᱮᱢ ᱮᱢ ᱠᱮᱫ, ᱛᱚ ᱢᱟᱱᱵᱤᱱ ᱫᱩᱯᱞᱟᱹᱲ ᱠᱤᱱ, ᱱᱤᱛ ᱫᱚ ᱥᱟᱨ ᱛᱮᱨᱟᱝ ᱵᱤᱱ᱾ ᱚᱠᱟ ᱨᱮᱫᱚ ᱥᱟᱨ ᱛᱟᱵᱤᱱ ᱵᱤᱫ ᱛᱮ ᱧᱩᱨ ᱟᱠᱟᱱ, ᱥᱟᱨ ᱡᱚᱦᱟᱨ ᱟᱛᱮᱫ ᱚᱸᱰᱮ ᱤᱧ ᱦᱚᱦᱚᱣᱟᱹᱧ ᱵᱤᱱ᱾ ᱟᱢᱟᱜ ᱟᱲᱟᱝ ᱟᱸᱡᱚᱢ ᱠᱟᱛᱮᱫ ᱠᱚᱲᱟ ᱯᱤᱞᱪᱩ ᱫᱚ ᱟᱢ ᱜᱚᱰ ᱟᱛᱮᱫ ᱜᱮ ᱟᱫᱚ ᱥᱟᱨ ᱮ ᱛᱮᱨᱟᱝ ᱠᱮᱫ᱾ ᱛᱮᱨᱟᱝ ᱛᱮᱨᱟᱝ ᱛᱮ ᱟᱫᱚ ᱦᱤᱦᱤᱲᱤ ᱪᱚᱴ ᱠᱷᱚᱱ ᱯᱤᱯᱤᱲᱤ ᱠᱤᱱ ᱟᱬᱜᱚᱭᱮᱱ, ᱥᱟᱨ ᱠᱤᱱ ᱛᱮᱨᱟᱝ ᱠᱮᱫ᱾ ᱟᱢ ᱜᱮᱢ ᱚᱝ ᱜᱚᱫ ᱟᱫ ᱟᱫᱚ ᱥᱟᱨ ᱫᱚ ᱵᱤᱫ ᱧᱩᱨᱮᱱ᱾ ᱥᱟᱨᱟᱣᱱᱟ ᱵᱤᱨ ᱛᱟᱞᱟᱨᱮ ᱥᱟᱨᱡᱚᱢ ᱵᱩᱴᱟᱹᱨᱮ᱾ ᱥᱟᱨ ᱧᱮᱞᱛᱮ ᱯᱤᱞᱪᱩ ᱛᱟᱹᱠᱤᱱ ᱚᱸᱰᱮ ᱠᱤᱱ ᱦᱮᱡ ᱮᱱ᱾ ᱥᱟᱨ ᱡᱚᱦᱟᱨ ᱟᱛᱮᱫ ᱩᱱᱠᱤᱱ ᱟᱢ ᱠᱤᱱ ᱜᱚᱰᱟᱫ ᱢᱮ᱾ ᱛᱚ ᱢᱟᱱᱵᱤᱱ ᱢᱮᱱ ᱠᱟᱛᱮᱫ ᱟᱢ ᱦᱚᱸ ᱵᱟᱨᱰᱩ ᱛᱟᱞᱟᱛᱮ ᱯᱤᱞᱪᱩ ᱛᱟᱹᱠᱤᱱ ᱥᱟᱢᱟᱝ ᱨᱮᱢ ᱩᱯᱮᱞ ᱦᱮᱡ ᱜᱚᱫ ᱮᱱ᱾ ᱯᱤᱞᱪᱩ ᱛᱟᱹᱠᱤᱱ ᱟᱢ ᱥᱮᱫ ᱠᱤᱱ ᱠᱚᱭᱚᱜ ᱨᱟᱠᱟᱵ ᱠᱮᱫ᱾ ᱡᱩ ᱡᱩᱞᱟᱹᱝ ᱜᱮ ᱜᱚᱱᱚᱲᱦᱮᱫ ᱜᱮ ᱟᱢ ᱠᱤᱱ ᱧᱮᱞ ᱠᱮᱫ ᱢᱮ᱾ ᱵᱟᱵᱟ ᱞᱮᱠᱟ, ᱟᱭᱳ ᱞᱮᱠᱟ, ᱮᱛᱚᱢ ᱠᱚᱭᱮ ᱛᱮ, ᱦᱚᱲ ᱠᱚ ᱞᱮᱠᱟ ᱢᱚᱬᱮ ᱠᱚ ᱟᱨ ᱛᱩᱨᱩᱭ ᱠᱚ ᱥᱟᱶᱛᱮ᱾ ᱯᱤᱞᱪᱩ ᱛᱟᱹᱠᱤᱱ ᱨᱩᱢᱩᱞ ᱛᱮᱠᱤᱱ ᱠᱚᱭᱚᱜ ᱦᱟᱹᱯᱤ ᱠᱮᱫ᱾ ᱪᱷᱟᱱᱚᱜ ᱧᱮᱞᱚᱜ ᱛᱩᱞᱩᱡ ᱟᱢ ᱫᱚ ᱟᱲᱟᱝ ᱮᱢ ᱮᱢ ᱠᱮᱫ᱾ ᱜᱟᱱ ᱟᱠᱟᱫ ᱜᱮᱭᱟᱵᱤᱱ ᱫᱩᱞᱟᱹᱲ, ᱚᱸᱰᱮ ᱡᱚᱦᱟᱨ ᱵᱤᱱ, ᱱᱚᱣᱟ ᱩᱢᱩᱞ ᱨᱮ ᱛᱟᱦᱮᱱ ᱵᱤᱱ, ᱫᱚᱦᱚ ᱵᱤᱱ ᱧᱟᱢᱟ᱾ ᱵᱩᱜᱤ ᱨᱮᱦᱚᱸ ᱡᱩᱫᱟᱹ ᱨᱮᱦᱚᱸ ᱤᱧ ᱦᱚᱦᱚᱣᱟᱹᱧ ᱵᱤᱱ, ᱦᱚᱨᱤᱧ ᱚᱝ ᱟᱹᱵᱤᱱᱟ ᱟᱹᱵᱤᱱ, ᱚᱱᱟ ᱯᱟᱸᱡᱟᱭ ᱵᱤᱱ᱾ ᱤᱧᱟᱹᱜ ᱨᱩᱯ ᱫᱚ ᱵᱟᱹᱱᱩᱜ ᱥᱩᱢᱟᱹᱫ, ᱚᱝ ᱫᱟᱲᱮ ᱢᱮᱱᱟᱜ᱾ ᱢᱟᱹᱱᱢᱤ ᱚᱪᱮᱫ ᱫᱚ ᱢᱮᱱᱮᱠ, ᱨᱩᱯ ᱦᱚᱸᱧ ᱚᱝ ᱯᱟᱨᱥᱟᱞᱟᱣ᱾ ᱤᱧᱟᱹᱜ ᱫᱟᱲᱮ ᱫᱚ ᱱᱚᱝᱠᱟᱧ ᱚᱝ ᱦᱟᱹᱴᱤᱧ ᱟᱠᱟᱫ, ᱢᱤᱫ ᱫᱚ ᱵᱟᱵᱟ ᱞᱮᱠᱟ ᱟᱨ ᱢᱤᱫ ᱫᱚ ᱟᱭᱳ ᱞᱮᱠᱟ᱾ ᱵᱟᱵᱟ ᱯᱟᱦᱴᱟ ᱧᱩᱛᱩᱢ ᱫᱚ ᱛᱤᱧ ᱥᱤᱧ ᱵᱩᱨᱩ ᱵᱟᱨᱟᱠ ᱠᱟᱱ, ᱟᱭᱳ ᱯᱟᱦᱴᱟ ᱧᱩᱛᱩᱢ ᱫᱚ ᱛᱤᱧ ᱡᱟᱹᱦᱤᱨᱟᱺᱜᱤ ᱠᱟᱱ᱾ ᱟᱭᱳ ᱫᱟᱲᱮ ᱫᱚ ᱟᱹᱵᱤᱱ ᱛᱮᱡ ᱦᱟᱹᱢᱵᱩᱫ ᱦᱟᱨᱟ ᱜᱮ, ᱵᱟᱵᱟ ᱫᱟᱲᱮ ᱫᱚ ᱟᱹᱵᱤᱱ ᱛᱮᱡ ᱩᱢᱩᱞ ᱫᱚᱦᱚ ᱜᱮ᱾ ᱢᱚᱬᱮ ᱠᱚ ᱛᱩᱨᱩᱭ ᱠᱚᱫᱚ ᱟᱹᱞᱤᱧ ᱨᱮᱱ ᱜᱟᱬᱟ, ᱢᱟᱹᱱᱢᱤ ᱠᱚ ᱱᱟᱯᱟᱭ ᱦᱚᱨ ᱛᱮ ᱟᱹᱭᱩᱨ ᱠᱚ ᱞᱟᱹᱜᱤᱫ᱾ ᱱᱩᱠᱩ ᱟᱛᱮᱫ ᱜᱮ ᱥᱟᱱᱟᱢᱟᱜ ᱵᱩᱜᱤ ᱦᱚᱨᱚᱜ ᱠᱟᱱ, ᱱᱩᱠᱩ ᱢᱟᱱᱟᱣ ᱛᱮᱦᱚᱸ ᱤᱧ ᱫᱚ ᱢᱟᱱᱟᱣᱤᱧ ᱧᱟᱢ ᱜᱮ᱾ ᱛᱷᱩᱢᱟᱱ ᱵᱤᱱ ᱢᱮᱱ ᱠᱟᱛᱮᱫ ᱟᱫᱚ ᱟᱢ ᱫᱚᱢ ᱪᱷᱟᱱᱮᱱ, ᱯᱤᱞᱪᱩ ᱛᱟᱹᱠᱤᱱ ᱟᱢᱟᱜ ᱞᱟᱹᱭ ᱠᱤᱱ ᱩᱫᱩᱜ ᱟᱹᱪᱩᱨ ᱠᱮᱫ᱾ ᱩᱱᱠᱤᱱ ᱚᱱᱟ ᱠᱚᱨᱮ ᱠᱷᱚᱱ ᱠᱤᱱ ᱵᱟᱰᱟᱭ ᱤᱫᱤ ᱠᱮᱫ, ᱫᱚᱦᱚ ᱧᱟᱢᱚᱜ ᱦᱚᱨ ᱫᱚ ᱫᱷᱚᱨᱚᱢ ᱟᱨ ᱟᱢ ᱫᱚ ᱫᱷᱚᱨᱚᱢ᱾ ᱟᱢ ᱢᱟ ᱢᱟᱱᱟᱣ ᱞᱟᱹᱜᱤᱫ ᱛᱮᱜᱮ ᱢᱟᱹᱱᱢᱤ ᱡᱟᱱᱟᱢ ᱫᱚ, ᱱᱤᱨᱟᱹᱭ ᱛᱮ ᱛᱟᱦᱮᱱ ᱞᱟᱹᱜᱤᱫ ᱜᱮ ᱫᱷᱚᱨᱚᱢ ᱢᱟᱱᱟᱣ ᱫᱚ᱾ ᱱᱚᱰᱮ ᱜᱮᱞᱟᱝ ᱚᱲᱟᱜ ᱡᱚᱝᱟ, ᱚᱱᱟ ᱢᱮᱱ ᱠᱟᱛᱮᱫ ᱯᱤᱞᱪᱩ ᱛᱟᱹᱠᱤᱱ ᱟᱭᱛᱟᱱ ᱦᱚᱸᱠᱤᱱ ᱧᱮᱞ ᱠᱮᱫ ᱨᱟᱹᱥᱠᱟᱹ ᱜᱮ᱾ ᱫᱟᱨᱮ ᱨᱮ ᱡᱚ ᱠᱚᱦᱚᱸ ᱚᱸᱰᱮ ᱡᱚ ᱯᱮᱨᱮᱡ ᱟᱠᱟᱱ, ᱡᱷᱟᱹᱨᱤ ᱫᱟᱜ ᱦᱚᱸ ᱚᱱᱟ ᱥᱩᱨ ᱛᱮ ᱞᱤᱸᱡᱤ ᱤᱫᱤᱜ ᱠᱟᱱ᱾ ᱫᱷᱤᱨᱤ ᱚᱲᱟᱜ ᱠᱚᱦᱚᱸ ᱚᱸᱰᱮ ᱛᱤᱨᱩᱵ ᱜᱟᱱ ᱟᱠᱟᱱ, ᱛᱟᱦᱮᱸ ᱡᱚᱝ ᱞᱟᱹᱜᱤᱫ ᱛᱮᱦᱚᱸ ᱟᱹᱰᱤ ᱡᱩᱛ ᱟᱠᱟᱱ᱾ ᱞᱟᱥᱟᱲᱦᱮᱫ ᱜᱮ ᱚᱱᱟ ᱫᱷᱚᱨᱚᱢ ᱡᱟᱦᱮᱨ ᱛᱟᱞᱟᱨᱮ ᱯᱤᱞᱪᱩ ᱛᱟᱹᱠᱤᱱ ᱫᱷᱤᱨᱤ ᱨᱮᱠᱤᱱ ᱚᱲᱟᱜ ᱫᱩᱣᱟᱹᱨ ᱠᱮᱫ᱾ ᱫᱷᱚᱨᱚᱢ ᱥᱟᱹᱜᱩᱱ ᱥᱟᱨ ᱫᱚ ᱚᱸᱰᱮ ᱵᱤᱫ ᱜᱮ ᱛᱟᱦᱮᱸᱭᱮᱱ᱾ ᱫᱤᱱᱟᱹᱢ ᱥᱮᱛᱟᱜ ᱩᱱᱠᱤᱱ ᱚᱸᱰᱮ ᱟᱢ ᱠᱤᱱ ᱜᱚᱰ ᱟᱫ ᱢᱮ᱾ ᱦᱤᱥᱠᱤᱫ ᱡᱟᱱᱣᱟ ᱠᱚᱫᱚ ᱟᱫᱚ ᱫᱷᱚᱨᱚᱢ ᱵᱚᱛᱚᱨ ᱛᱮ ᱚᱱᱟ ᱡᱟᱦᱮᱨ ᱛᱟᱞᱟ ᱨᱮᱫᱚ ᱵᱟᱠᱚ ᱵᱚᱞᱚ ᱞᱮᱱ᱾ ᱡᱟᱦᱮᱨ ᱨᱮᱱᱟᱜ ᱡᱚ ᱡᱚᱢ ᱛᱮ, ᱡᱷᱟᱨᱱᱟ ᱫᱟᱜ ᱧᱩ ᱛᱮ ᱯᱤᱞᱪᱩ ᱛᱟᱹᱠᱤᱱ ᱱᱤᱨᱟᱹᱭ ᱛᱮᱠᱤᱱ ᱛᱟᱦᱮᱸᱭᱮᱱ ᱚᱸᱰᱮ᱾ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱢᱟ ᱮᱱᱠᱷᱟᱱ ᱡᱚᱦᱟᱨ᱾